ᱦᱮᱸ, ᱵᱟᱹᱫᱽ ᱠᱚᱨᱮ ᱪᱮᱫᱠᱟ ᱦᱩᱭ ᱠᱟᱱᱟ? ᱪᱮᱫ ᱠᱟᱱᱟ? ᱦᱳᱭ᱾ ᱱᱚᱛᱮᱱᱟᱜ ᱫᱟᱜ ᱠᱚ ᱡᱚᱛᱚ ᱱᱚᱛᱮ ᱵᱟᱝ ᱫᱟᱹᱲᱮᱫ ᱛᱟᱠᱚ᱾ ᱦᱮᱸ, ᱫᱟᱹᱲ᱾ ᱟᱫᱚ ᱛᱟᱦᱚᱞᱮ ᱤᱭᱟᱹᱜ ᱢᱮ, ᱛᱚᱵᱮ ᱫᱚ ᱠᱟᱹᱴᱤᱡ ᱤᱭᱟᱹᱜᱼᱟ ᱛᱚ᱾ ᱟᱸᱡᱮᱫ ᱪᱟᱵᱟ, ᱱᱚᱛᱮ ᱦᱟᱱᱛᱮ ᱫᱟᱜᱚᱜᱼᱟ, ᱦᱟᱱᱛᱮ ᱯᱩᱨᱟᱹ ᱫᱚ᱾ ᱪᱮᱫ ᱪᱟᱴ ᱦᱩᱲᱩ ᱠᱚ, ᱪᱮᱫ ᱪᱟᱴ ᱦᱩᱲᱩ ᱠᱚ ᱦᱩᱭ ᱫᱟ ᱥᱮ? ᱮᱱᱠᱷᱟᱱ ᱫᱚᱢᱮ ᱠᱩᱣᱟᱹᱥᱟ ᱟᱹᱜᱩᱭᱮᱫ ᱫᱚᱭᱟ᱾ ᱛᱟᱦᱚᱞᱮ ᱠᱟᱹᱴᱤᱡ ᱟᱨᱚ ᱯᱷᱟᱸᱠᱟ ᱧᱚᱜ ᱤᱧ ᱧᱮᱞ ᱫᱟ, ᱤᱧ ᱴᱷᱮᱱ᱾ ᱚᱱᱟ ᱛᱟᱞᱟ ᱨᱮ ᱠᱟᱹᱴᱤᱡ ᱢᱤᱫ ᱫᱚᱢᱮ ᱜᱟᱲᱚᱜ ᱜᱮᱭᱟ᱾ ᱦᱤᱡᱩᱜ ᱠᱟᱱᱟ, ᱚᱱᱟ ᱫᱚ ᱢᱟᱴᱷ ᱥᱮᱫ ᱠᱟᱱᱟ᱾ ᱵᱟᱝ ᱜᱮ᱾ ᱚᱠᱚᱭ ᱠᱚ ᱯᱚᱡᱟ ᱦᱚᱴᱚ ᱠᱟᱫᱟ, ᱧᱮᱞ ᱫᱟ, ᱧᱮᱞ ᱫᱟ ᱟᱨᱠᱤ᱾ ᱦᱟᱛᱟᱣ ᱦᱚᱴᱚ ᱠᱟᱜ ᱢᱮ᱾ ᱥᱟᱵ ᱠᱟᱭᱟ ᱠᱚ, ᱥᱤᱞᱟᱹᱭ ᱦᱩᱭᱩᱜ ᱠᱟᱱᱟ ᱥᱮ ᱪᱮᱫ? ᱦᱮᱸ, ᱵᱟᱹᱫᱽ ᱨᱮᱫᱚ ᱥᱮᱛᱟᱜ ᱨᱮᱢ ᱠᱟᱹᱢᱤ ᱠᱮᱫ ᱫᱚ᱾ ᱵᱟᱹᱧ ᱠᱟᱹᱢᱤ ᱠᱮᱫᱟ᱾ ᱫᱟᱜ ᱯᱟᱸᱡᱟ ᱦᱩᱭᱮᱱ ᱛᱚ? ᱵᱟᱵᱟ ᱫᱚ ᱦᱟᱸᱜ ᱱᱚᱛᱮᱱᱟᱜ ᱜᱮ ᱯᱩ ᱦᱚᱴᱚ ᱠᱟᱜ ᱛᱮ ᱪᱟᱞᱟᱣ ᱠᱟᱱᱟᱭ, ᱩᱯᱚᱨ ᱥᱤ ᱮᱢ ᱠᱟᱜ ᱛᱮ᱾ ᱦᱟᱱᱛᱮ ᱦᱟᱱᱮ ᱞᱟᱛᱟᱨ᱾ ᱟᱫᱚ ᱱᱚᱛᱮᱱᱟᱜ ᱫᱚ ᱡᱚᱛᱚ ᱟᱸᱡᱮᱫᱚᱜ ᱠᱟᱱ ᱛᱟᱭᱟ᱾ ᱛᱚᱞ ᱠᱮᱫ ᱛᱮᱭᱟᱹᱧ᱾ ᱦᱳᱭ ᱛᱚ, ᱟᱫᱚ ᱱᱚᱸᱰᱮᱱᱟᱜ ᱩᱯᱚᱨ ᱥᱤ ᱮᱢ ᱠᱟᱫᱟᱭ, ᱚᱱᱛᱮᱱᱟᱜ ᱜᱮ ᱡᱚᱛᱚ ᱫᱟᱜ ᱪᱟᱜ ᱠᱟᱱᱟ᱾ ᱱᱤᱛᱚᱜ ᱫᱚ ᱩᱱᱟᱹᱜ ᱵᱟᱝ ᱪᱟᱜ ᱠᱟᱱᱟ ᱟᱫᱚ᱾ ᱟᱨ ᱱᱚᱝᱠᱟ ᱛᱮ ᱵᱩᱡᱩᱨᱚᱜ ᱠᱟᱱ ᱛᱟᱭᱟ, ᱚᱱᱠᱟᱧ ᱛᱚᱞ ᱟᱹᱜᱩ ᱠᱮᱫᱟ᱾ ᱫᱟᱜ ᱦᱟᱱᱛᱮ ᱱᱟᱜ ᱱᱚᱛᱮ ᱵᱩᱡᱩᱨᱚᱜ ᱠᱟᱱᱟ᱾ ᱱᱚᱛᱮᱱᱟᱜ? ᱚᱱᱟ ᱧᱮᱞ ᱜᱤᱧ ᱦᱮᱡ ᱟᱠᱟᱱᱟ᱾ ᱧᱤᱫᱟᱹ ᱵᱮᱲᱟ ᱫᱚ ᱵᱟᱢ ᱫᱤᱥᱟᱹᱭᱟ ᱥᱮ ᱵᱟᱝ? ᱦᱮᱸ, ᱚᱱᱟ ᱠᱟᱨᱚᱱ ᱛᱚᱞ ᱠᱟᱫᱟ, ᱱᱚᱝᱠᱟ ᱫᱚ ᱵᱟᱝ᱾ ᱚᱱᱟᱜᱤᱧ ᱛᱚᱞ ᱤᱧ ᱦᱮᱡ ᱟᱠᱟᱱᱟ, ᱚᱱᱟ ᱫᱟᱠᱟ ᱫᱚ ᱵᱟᱠᱷᱟᱱ ᱴᱟᱴᱠᱟ ᱤᱭᱟᱹᱜᱼᱟ᱾ ᱪᱮᱫᱠᱟ ᱫᱟᱜ ᱪᱟᱜ ᱠᱟᱱ ᱛᱤᱧ ᱱᱟᱞᱟᱛᱮ᱾ ᱟᱨ ᱦᱟᱱᱟ ᱦᱟᱸᱰᱮ ᱫᱚ ᱵᱟᱭ ᱛᱚᱞ ᱦᱚᱴᱚ ᱠᱟᱫᱟ ᱵᱟᱵᱟ, ᱦᱟᱱᱮ ᱞᱟᱛᱟᱨ ᱥᱮᱫ ᱫᱚ᱾ ᱢᱟ᱾ ᱟᱨ ᱤᱧ ᱛᱚᱞ ᱠᱤᱫᱤᱧ ᱛᱚ᱾ ᱢᱟ, ᱢᱟ᱾ ᱦᱟᱱᱛᱮᱱᱟᱜ ᱫᱟᱜ ᱱᱚᱛᱮ ᱪᱟᱜ ᱠᱟᱱᱟ᱾ ᱩᱱᱠᱤᱱ ᱫᱚᱠᱤᱱ ᱵᱟᱹᱠᱤ ᱠᱟᱛᱮ᱾ ᱱᱚᱣᱟ ᱨᱮᱱᱟᱜ ᱦᱩᱲᱩ ᱡᱩᱫᱤ ᱚᱱᱠᱟ ᱠᱟᱱᱟ, ᱱᱚᱰᱮ ᱱᱩᱭ ᱦᱚᱸ ᱱᱚᱛᱮ ᱫᱟᱜ ᱤᱫᱤᱭᱟ, ᱱᱩᱭ ᱦᱚᱸ ᱦᱟᱱᱛᱮ ᱫᱟᱜ ᱤᱫᱤᱭᱟ᱾ ᱱᱚᱣᱟ ᱫᱚ ᱟᱫᱚ ᱥᱮᱪ ᱜᱮ ᱵᱟᱠᱚ ᱫᱚᱦᱚ ᱠᱟᱫᱟ᱾ ᱪᱮᱫᱟᱜ ᱤᱧᱟᱹᱜ ᱠᱷᱮᱛ ᱠᱷᱚᱱ ᱪᱮᱫᱟᱜ ᱤᱧ ᱤᱫᱤ ᱠᱮᱫᱟ? ᱱᱟᱞᱟ ᱩᱱ ᱫᱚ ᱟᱫᱚ ᱟᱹᱛᱩ ᱦᱚᱲ ᱠᱤᱱ ᱫᱚᱦᱚ ᱞᱮᱫᱟ, ᱟᱞᱮ ᱦᱚᱸ ᱵᱟᱞᱮ ᱫᱚᱦᱚ ᱠᱟᱫᱟ᱾ ᱵᱟᱹᱠᱤᱱ ᱞᱟᱹᱭᱫᱟ ᱢᱮᱱᱛᱮ ᱱᱟᱞᱟ ᱫᱚᱦᱚ ᱟᱞᱮ ᱯᱮ, ᱟᱫᱚ ᱩᱱᱟᱹᱜ ᱦᱚᱲᱟᱜ ᱦᱮᱱᱟᱜᱼᱟ᱾ ᱚᱠᱚᱭ ᱪᱚ ᱢᱮᱛᱟ ᱠᱟᱫ ᱩᱱᱤ ᱦᱚᱸᱭ ᱫᱚᱦᱚ ᱜᱟᱱ ᱠᱚᱜ ᱩᱱᱤ ᱦᱚᱸ᱾ ᱟᱞᱮ ᱫᱚᱦᱚ ᱠᱟᱛᱮ ᱞᱮ ᱫᱚᱦᱚ ᱟᱹᱜᱩ ᱠᱟᱫᱟ ᱟᱞᱮ ᱫᱚ᱾ ᱩᱱ ᱚᱠᱟ ᱠᱷᱮᱛ, ᱩᱱᱠᱩᱣᱟᱜ ᱠᱷᱮᱛ ᱫᱚ ᱚᱠᱚᱭ ᱠᱟᱱᱟ? ᱚᱠᱟ ᱦᱚᱲ ᱫᱚᱦᱚ ᱦᱚᱪᱚ, ᱦᱚᱲ ᱯᱟᱲᱟ ᱦᱚᱸ᱾ ᱦᱚᱲ ᱯᱟᱲᱟ ᱫᱚ ᱵᱟᱝ᱾ ᱤᱭᱟᱹ ᱛᱮᱞᱤᱧ ᱤᱫᱤ ᱦᱚᱴᱚ ᱠᱟᱫᱟ, ᱵᱷᱤᱢ ᱛᱮ᱾ ᱵᱚᱱᱫᱚ ᱠᱤᱱ ᱫᱚᱦᱚ ᱠᱟᱫᱟ᱾ ᱡᱟᱭᱜᱟ ᱛᱚ ᱚᱠᱟ ᱠᱷᱚᱱ ᱫᱚᱦᱚ ᱠᱚᱣᱟ ᱚᱲᱟᱜ ᱨᱮ? ᱚᱸᱰᱮ ᱜᱮ ᱡᱟᱦᱟᱸ ᱜᱮ ᱤᱭᱟᱹ ᱠᱚ, ᱩᱱᱠᱩ ᱚᱸᱰᱮ ᱦᱚᱸ ᱫᱟᱜ ᱪᱟᱵᱟᱜ ᱠᱟᱱᱟ᱾ ᱛᱚᱠᱷᱚᱱ ᱜᱮ ᱪᱟᱥ ᱜᱮᱭᱟ ᱱᱚᱰᱮ? ᱛᱚᱠᱷᱚᱱ ᱫᱚ ᱩᱱᱟᱹᱜ ᱵᱟᱭ ᱫᱟᱜ ᱠᱮᱭᱟ ᱥᱮ, ᱛᱚᱠᱷᱚᱱ ᱫᱚ ᱦᱟᱸᱰᱮ ᱠᱷᱚᱱ ᱫᱚ ᱯᱷᱩᱲ ᱛᱮᱫᱚ ᱵᱟᱝ ᱦᱩᱭᱩᱜ ᱠᱟᱱᱟ, ᱜᱟᱰᱟ ᱠᱷᱚᱱ ᱫᱚ᱾ ᱚᱱᱟ ᱫᱚ ᱜᱟᱰᱟ ᱠᱷᱚᱱ ᱫᱚᱢ ᱤᱭᱟᱹ ᱠᱮᱭᱟ, ᱤᱭᱟᱹ ᱠᱮᱭᱟ᱾ ᱟᱨ ᱦᱟᱱᱟ ᱦᱟᱸᱰᱮ ᱠᱚ ᱛᱚᱞ ᱠᱮᱭᱟ, ᱚᱱᱟ ᱫᱚ ᱜᱟᱰᱟ ᱛᱚᱞᱮᱢ ᱧᱮᱞ ᱮᱫᱟ? ᱡᱚᱛᱚ ᱜᱮ ᱪᱮᱫ ᱱᱟᱴᱟᱜ ᱜᱟᱰᱟ ᱵᱷᱚᱨᱥᱟ ᱛᱚ᱾ ᱦᱮᱸ᱾ ᱞᱟᱦᱟ ᱛᱮᱫᱚ ᱚᱸᱰᱮᱱ ᱠᱚ ᱪᱟᱹᱥᱤ ᱫᱚ ᱚᱸᱰᱮ ᱠᱚ ᱛᱚᱞ ᱠᱮᱭᱟ, ᱚᱸᱰᱮ ᱠᱚ ᱛᱚᱞ ᱠᱮᱭᱟ᱾ ᱢᱟᱱᱮ ᱱᱚᱰᱮ ᱠᱷᱚᱱ ᱜᱮ ᱢᱮᱥᱤᱱ ᱛᱮ ᱥᱴᱟᱨᱴ ᱠᱟᱛᱮ ᱦᱟᱛᱟᱣ ᱠᱮᱭᱟ᱾ ᱵᱟᱝ, ᱚᱸᱰᱮᱱ ᱠᱚ ᱪᱟᱹᱥᱤ ᱫᱚ ᱚᱸᱰᱮ ᱠᱚ ᱛᱚᱞ ᱠᱮᱫᱟ ᱠᱚ, ᱱᱩᱠᱩ ᱪᱟᱹᱥᱤ ᱫᱚ ᱚᱸᱰᱮ ᱠᱚ ᱛᱚᱞ ᱠᱮᱭᱟ᱾ ᱟᱨ ᱪᱮᱫ ᱥᱩᱵᱤᱫᱷᱟ? ᱦᱮᱸ? ᱱᱚᱰᱮ ᱠᱷᱚᱱ ᱪᱮᱫ ᱥᱩᱵᱤᱫᱷᱟ? ᱱᱚᱰᱮ ᱠᱷᱚᱱᱟᱜ ᱡᱟᱦᱟᱸ ᱦᱟᱥᱟ ᱛᱟᱠᱚ ᱱᱚᱣᱟ ᱵᱚᱨᱟᱵᱚᱨ, ᱦᱮᱸ? ᱡᱚᱛᱷᱮᱥᱴᱚ ᱫᱤᱱᱟᱹᱢ ᱫᱷᱚᱨᱚᱱ ᱥᱚᱡᱷᱮ ᱥᱚᱡᱷᱮ ᱠᱚ ᱛᱚᱞ ᱠᱟᱜᱼᱟ᱾ ᱦᱳᱭ, ᱱᱚᱰᱮ ᱜᱟᱰᱟ ᱠᱚ ᱛᱚᱞᱟ, ᱱᱩᱠᱩ ᱠᱚ ᱪᱟᱥ ᱠᱮᱫᱟ, ᱢᱟᱱᱮ ᱪᱟᱥ ᱫᱚ ᱦᱟᱸᱰᱮᱱ ᱠᱚᱫᱚ ᱦᱟᱱᱛᱮ᱾ ᱱᱩᱠᱩ ᱟᱨ ᱦᱟᱸᱰᱮᱱ ᱠᱚᱫᱚ ᱦᱟᱱᱮ ᱦᱟᱱᱛᱮ᱾ ᱱᱩᱠᱩ ᱠᱟᱹᱴᱤᱡ ᱦᱚᱸ ᱪᱟᱥ ᱵᱟᱠᱚ ᱚᱥᱩᱵᱤᱫᱷᱟ, ᱱᱚᱰᱮ ᱫᱟᱜ ᱠᱚ ᱛᱚᱞ ᱠᱮᱫᱟ, ᱱᱚᱰᱮ ᱠᱚ ᱯᱟᱸᱡᱟᱣᱟ ᱛᱟᱠᱚᱣᱟ᱾ ᱢᱟᱱᱮ ᱡᱮ ᱵᱟᱝ ᱦᱩᱭᱩᱜ ᱠᱟᱛᱷᱟ ᱫᱚ ᱵᱟᱝ, ᱡᱮ ᱱᱮᱥ ᱫᱚ ᱵᱟᱭ ᱫᱟᱜ ᱞᱟᱜᱼᱟ, ᱵᱟᱝ ᱜᱮᱞᱮ ᱞᱮᱱ ᱛᱤᱧ ᱥᱮ ᱵᱟᱝ ᱯᱷᱩᱴᱮ ᱞᱮᱱ, ᱚᱱᱠᱟ ᱠᱟᱛᱷᱟ ᱜᱮ ᱵᱟᱝ ᱛᱟᱦᱮᱱᱟ᱾ ᱟᱫᱚ ᱚᱱᱮ ᱡᱮᱢᱚᱱ ᱚᱸᱰᱮ ᱠᱟᱹᱴᱤᱡ ᱡᱟᱦᱟᱸᱭ ᱚᱠᱚᱭ ᱫᱚ ᱢᱟᱫ ᱫᱚ ᱱᱚᱰᱮ ᱫᱚ ᱨᱚᱦᱚᱭ ᱠᱟᱫᱟ, ᱢᱟᱫ ᱠᱟᱛᱟ ᱯᱮ, ᱱᱚᱰᱮ ᱢᱟᱫ ᱡᱷᱟᱲᱟ ᱢᱟᱫ ᱨᱮ, ᱦᱮᱸ, ᱵᱩᱫᱽᱫᱷᱤ᱾ ᱟᱫᱚ ᱟᱭᱟᱜ ᱠᱷᱮᱛ ᱠᱟᱱᱟ ᱜᱮ, ᱟᱭᱟᱜ ᱠᱷᱮᱛ ᱠᱟᱱ ᱜᱮᱭᱟ, ᱟᱭᱟᱜ ᱠᱷᱮᱛ ᱠᱟᱱ᱾ ᱦᱮᱸ᱾ ᱛᱚᱞ ᱞᱟᱹᱜᱤᱫ ᱠᱚ ᱟᱹᱜᱩ ᱞᱮᱫᱟ, ᱢᱟᱫ ᱫᱚ ᱚᱸᱰᱮ ᱠᱷᱚᱱ ᱜᱮ ᱫᱟᱨᱮᱜᱼᱟ ᱥᱮ, ᱚᱱᱮ ᱡᱮᱢᱚᱱ ᱛᱚᱞ ᱞᱟᱹᱜᱤᱫ ᱚᱸᱰᱮ ᱢᱟᱫ ᱠᱚ ᱟᱹᱜᱩ ᱠᱮᱫᱟ ᱚᱸᱰᱮ᱾ ᱡᱚᱛᱚ ᱠᱷᱮᱛ ᱧᱮᱞ ᱦᱩᱭ ᱮᱱᱟ ᱛᱚ᱾ ᱦᱮᱸ᱾ ᱜᱚᱴᱟ ᱜᱮ᱾ ᱦᱮᱸ? ᱵᱤᱫ ᱫᱚ ᱵᱟᱝ ᱱᱟ᱾ ᱟᱫᱚ ᱨᱟᱱᱮ ᱮᱢ ᱠᱟᱣᱫᱟ, ᱨᱟᱱ ᱮᱢ ᱠᱟᱛᱮ ᱡᱮ, ᱦᱳᱭ᱾ ᱵᱟᱭ ᱯᱷᱩᱲ ᱤᱫᱤ ᱫᱚ᱾ ᱦᱳᱭ ᱛᱚ, ᱚᱱᱟ ᱜᱮᱛᱚᱧ ᱞᱟᱹᱭᱫᱟᱹᱧ᱾ ᱟᱫᱚ ᱚᱱᱟ ᱠᱷᱟᱹᱛᱤᱨ ᱛᱮ ᱤᱭᱟᱹ ᱠᱟᱜ ᱛᱟᱭᱟ ᱟᱨᱠᱤ᱾ ᱵᱤᱫ ᱠᱟᱱᱟ ᱪᱮᱫ, ᱡᱟᱛᱮ ᱟᱞᱚᱭ ᱯᱷᱩᱨᱛᱤ ᱢᱟ, ᱨᱟᱱᱮ ᱮᱢ ᱠᱟᱫᱟ ᱥᱮ᱾ ᱦᱳᱭ, ᱚᱱᱟ ᱠᱷᱟᱹᱛᱤᱨ ᱜᱮᱛᱚᱧ ᱞᱟᱹᱭᱫᱟ᱾ ᱦᱳᱭ᱾ ᱵᱟᱝ ᱪᱮᱠᱟ ᱪᱤᱠᱟᱹᱛᱮ ᱵᱩᱡᱟ? ᱟᱞᱚᱢ ᱯᱷᱩᱨᱛᱤᱭᱟ, ᱨᱟᱱᱮ ᱮᱢ ᱠᱟᱫᱟ ᱟᱨᱠᱤ᱾ ᱟᱞᱮ ᱫᱚ ᱚᱱᱟ ᱫᱚ ᱨᱟᱱ ᱮᱢ ᱠᱟᱛᱮ ᱦᱚᱸ ᱧᱤᱫᱟᱹ ᱧᱤᱫᱟᱹ ᱠᱚ ᱟᱨ ᱟᱞᱮᱭᱟᱜ ᱟᱫᱚ ᱤᱭᱟᱹ ᱵᱷᱤᱢ ᱫᱚ ᱠᱟᱹᱢᱤ ᱠᱟᱜ ᱛᱟᱭ᱾ ᱵᱟᱹᱦᱩ ᱠᱩᱲᱤ ᱟᱞᱮᱭᱟᱜ ᱯᱮᱨᱮᱡ ᱮ ᱧᱟᱢᱟ, ᱟᱞᱮᱭᱟᱜ ᱨᱮᱱᱟᱜ ᱜᱮ ᱯᱷᱩᱲ ᱟᱬᱜᱚᱭᱟ᱾ ᱧᱮᱞᱮᱫ ᱛᱟᱠᱚᱣᱟ᱾ ᱩᱱᱠᱩ ᱚᱱᱠᱟᱧ ᱧᱮᱞᱮᱫ ᱫᱚ᱾ ᱟᱨ ᱱᱤᱭᱟᱹ ᱦᱚᱸ ᱟᱹᱰᱤ ᱨᱚᱲ ᱵᱟᱥ᱾ ᱚᱱᱠᱟ ᱠᱟᱹᱴᱤᱡ ᱠᱟᱹᱴᱤᱡ ᱜᱤᱧ ᱧᱮᱞᱮᱫ ᱜᱮᱭᱟ᱾ ᱦᱮᱸ? ᱟᱹᱣᱨᱤ ᱠᱟᱹᱴᱤᱡ ᱭᱟ᱾ ᱱᱩᱠᱩᱣᱟᱜ ᱫᱚ ᱟᱹᱣᱨᱤ ᱚᱱᱠᱟ ᱵᱟᱝ ᱧᱮᱞᱚᱜ ᱠᱟᱱᱟ, ᱱᱩᱠᱩᱣᱟᱜ ᱫᱚ ᱚᱱᱠᱟ ᱧᱮᱞᱚᱜ ᱠᱟᱱᱟ᱾ ᱪᱟᱹᱠᱨᱤ ᱦᱟᱞᱟ ᱦᱟᱞᱟ᱾ ᱯᱟᱥ ᱠᱟᱹᱴᱤᱡ ᱯᱟᱥᱱᱟᱣ ᱞᱮᱠᱟᱢ ᱧᱮᱞ ᱫᱟ? ᱪᱟᱞᱟᱜ ᱦᱩᱭᱩᱜᱼᱟ᱾ ᱯᱷᱩᱲ ᱠᱮᱫ ᱫᱚᱧ᱾ ᱯᱷᱩᱲ ᱠᱤᱫᱟᱹᱧ, ᱪᱮᱫ ᱪᱚᱧ ᱞᱟᱹᱭᱟ, ᱛᱚᱞ ᱠᱮᱫ ᱫᱚᱧ᱾ ᱤᱧ ᱫᱚ ᱩᱱᱠᱩᱣᱟᱜ ᱫᱚ ᱚᱱᱠᱟ ᱜᱤᱧ ᱧᱮᱞᱮᱫ ᱛᱟᱠᱚᱣᱟ᱾ ᱪᱚ᱾ ᱟᱨ ᱡᱩᱫᱤ ᱫᱷᱚᱨᱚᱱ ᱨᱮ ᱢᱟᱱᱮ ᱪᱮᱫ, ᱵᱚᱨᱥᱟ ᱠᱚᱫᱚ ᱫᱷᱚᱨᱚᱱ ᱜᱮ ᱟᱹᱰᱤ ᱵᱮᱥᱤ ᱦᱩᱲᱩ ᱦᱩᱭᱩᱜ ᱜᱮᱭᱟ᱾ ᱦᱩᱲᱩ ᱫᱷᱚᱨᱚᱱ ᱫᱚ ᱠᱟᱹᱴᱤᱡ ᱤᱭᱟᱹ ᱥᱟᱢᱴᱟᱣ ᱥᱚᱢᱚᱭ ᱨᱚᱦᱚᱭᱟ ᱥᱮ, ᱚᱱᱟᱜᱮᱢ ᱵᱟᱠᱛᱚ ᱵᱟᱲᱟ ᱛᱟᱢᱟ, ᱚᱱᱟᱜᱮ ᱠᱟᱹᱴᱤᱡ ᱮᱢ ᱥᱟᱢᱴᱟᱣ ᱵᱟᱲᱟ ᱛᱟᱢᱟ᱾ ᱫᱟᱜ ᱟᱢ, ᱦᱮᱲᱦᱮᱫ ᱟᱢ᱾ ᱦᱳᱭ ᱜᱚ, ᱠᱩᱣᱟᱹᱥᱟ ᱫᱚ᱾ ᱥᱩᱨ ᱦᱚᱲ ᱵᱟᱠᱚ ᱵᱩᱡᱷᱟᱹᱜ ᱠᱟᱱᱟ᱾ ᱚᱱᱠᱟ ᱪᱮᱫ ᱦᱩᱭ ᱠᱟᱱ ᱛᱟᱠᱚᱣᱟ, ᱚᱸᱰᱮ ᱜᱮ ᱵᱟᱝ ᱫᱤᱥᱟᱹᱜ ᱠᱟᱱ ᱛᱟᱠᱚᱣᱟ᱾ ᱥᱟᱨ ᱫᱚᱢᱮ ᱥᱟᱨ ᱮᱢ ᱦᱚᱸ ᱵᱟᱝ ᱵᱷᱟᱜᱮ, ᱡᱚᱛᱚ ᱠᱷᱮᱛ ᱫᱟᱨᱮ ᱠᱚ ᱡᱚᱛᱚ ᱞᱟᱹᱴᱩᱜ ᱪᱟᱵᱟᱭᱮᱱᱟ᱾ ᱚᱱᱟ ᱡᱚᱛᱚ ᱨᱚᱝᱚᱜ ᱠᱟᱱ ᱜᱮᱭᱟ, ᱟᱨᱟᱜᱚᱜ ᱠᱟᱱ ᱛᱟᱠᱚᱣᱟ᱾ ᱪᱮᱫ ᱦᱩᱭ ᱠᱟᱱ ᱛᱟᱠᱚᱣᱟ? ᱱᱚᱣᱟ ᱟᱹᱞᱩ ᱠᱚᱫᱚ ᱨᱚᱝᱚᱭᱮᱱᱟ, ᱚᱱᱟ ᱟᱹᱞᱩ ᱠᱚ ᱫᱟᱨᱮ ᱠᱚ᱾ ᱚᱱᱟ ᱫᱚ ᱵᱟᱝ ᱦᱩᱭᱩᱜ ᱛᱟᱠᱚ, ᱛᱩᱫ ᱠᱟᱛᱮ ᱜᱤᱰᱤ ᱵᱟᱝ ᱦᱩᱭᱩᱜ ᱛᱟᱠᱚᱣᱟ᱾ ᱫᱟᱨᱮ ᱠᱚ ᱨᱚᱝᱚᱭᱮᱱᱟ ᱥᱮ ᱟᱹᱞᱩ ᱵᱷᱤᱛᱨᱤ ᱦᱚᱸ ᱨᱚᱝᱚᱭᱮᱱᱟ? ᱱᱮᱛᱟᱨᱟᱜ ᱫᱚ ᱨᱚᱝᱚᱜᱼᱟ, ᱦᱟᱱᱮ ᱥᱟᱠᱨᱟᱛ ᱞᱟᱦᱟᱨᱮ ᱡᱟᱦᱟᱸ ᱠᱚ ᱛᱟᱲᱟᱣᱟ, ᱚᱱᱟ ᱫᱚ ᱵᱟᱝ ᱨᱚᱝᱚᱜᱼᱟ, ᱚᱱᱟ ᱫᱚ ᱩᱯᱲᱟᱹᱣ ᱦᱩᱭᱩᱜ ᱛᱟᱢᱟ ᱵᱮᱥᱤ ᱠᱚᱥᱴᱚ᱾ ᱫᱟᱨᱮ ᱦᱚᱸ ᱩᱯᱲᱟᱹᱣ ᱦᱩᱭᱩᱜ ᱛᱟᱢᱟ, ᱛᱟᱨᱯᱚᱨᱮ ᱥᱤ ᱦᱩᱭᱩᱜ ᱛᱟᱢᱟ, ᱵᱟᱝ? ᱫᱟᱨᱮᱢ ᱜᱮᱫᱟᱢ, ᱥᱟᱦᱟᱭᱟᱢ, ᱱᱮᱛᱟᱨᱟᱜ ᱫᱚ ᱨᱚᱝᱚᱜᱼᱟ᱾ ᱫᱷᱚᱨᱚᱱ ᱥᱤᱛᱩᱝ ᱛᱮᱜᱮ ᱦᱩᱭᱩᱜᱼᱟ᱾ ᱥᱤᱛᱩᱝ ᱛᱮ᱾ ᱱᱚᱣᱟ ᱠᱷᱚᱥᱲᱟ ᱫᱚ ᱮᱠᱪᱩᱭᱮᱞᱤ ᱜᱷᱚᱱᱚ ᱠᱟᱱᱟ, ᱠᱤᱱᱛᱩ ᱮᱠᱪᱩᱭᱮᱞᱤ ᱜᱷᱚᱱᱚ᱾ ᱱᱚᱣᱟ ᱫᱚ ᱵᱟᱝ ᱜᱷᱚᱱᱚ ᱠᱟᱱᱟ, ᱴᱷᱤᱠ ᱜᱮᱭᱟ᱾ ᱱᱚᱣᱟ ᱫᱚ ᱦᱟᱱᱮ ᱥᱚᱛᱟ ᱪᱚᱨᱚᱡ ᱥᱮ ᱡᱷᱩᱱᱡᱷᱩᱱᱤ ᱠᱚ ᱞᱟᱹᱭᱟ, ᱚᱱᱟ ᱫᱟᱨᱮ ᱛᱮ ᱜᱷᱚᱱᱚ ᱜᱮᱢ ᱧᱮᱞ ᱫᱟᱲᱮᱭᱟᱜᱼᱟ᱾ ᱜᱷᱚᱱᱚ ᱠᱤᱱᱛᱩ ᱚᱱᱟ ᱦᱚᱸ ᱜᱷᱚᱱᱚ ᱠᱟᱱᱟ᱾ ᱤᱭᱟᱹ ᱞᱮᱠᱟ ᱡᱚᱠᱷᱚᱱ ᱯᱳ ᱟᱢ ᱥᱮ ᱫᱚᱢᱮ ᱡᱷᱟᱲᱚᱜᱼᱟ᱾ ᱫᱮᱠᱷᱟ ᱡᱷᱟᱲ᱾ ᱟᱫᱚ ᱛᱤᱱᱟᱹᱜ ᱥᱟᱵ ᱠᱟᱫᱟ? ᱪᱩᱱᱩ, ᱪᱩᱱᱩ, ᱪᱮᱫ ᱮᱢ ᱩᱫᱩᱜ ᱫᱟ, ᱪᱩᱱᱩ? ᱪᱮᱫ ᱠᱚᱢ ᱛᱮᱭᱟᱨ ᱠᱮᱫᱟ ᱠᱚ? ᱪᱮᱫ ᱠᱚᱢ ᱛᱮᱭᱟᱨ ᱠᱮᱫᱟ? ᱪᱮᱫ ᱡᱟᱦᱟᱱᱟᱜ ᱜᱮᱫ ᱠᱟᱫᱟ ᱡᱚᱢᱟᱜ᱾ ᱦᱮᱸ, ᱵᱟᱝ, ᱚᱱᱟ ᱪᱮᱫ ᱠᱟᱱᱟ? ᱦᱮᱸ, ᱠᱟᱢᱟ᱾ ᱦᱮᱸ, ᱛᱮᱭᱟᱨ ᱠᱟᱫᱟᱭ ᱟᱹᱞᱩ ᱪᱚᱠᱟᱜ᱾ ᱟᱨ ᱪᱮᱫ ᱮᱢ ᱛᱮᱭᱟᱨ ᱠᱮᱫᱟ? ᱦᱮᱸ ᱵᱟᱝ? ᱵᱟᱝ, ᱤᱧ ᱫᱚ ᱦᱟᱹᱛᱩ ᱟᱠᱟᱱ ᱛᱤᱧᱟᱹ ᱵᱚᱠᱟ ᱫᱚ᱾ ᱦᱚᱞᱟᱧ ᱡᱟᱹᱯᱤᱫ ᱫᱚ? ᱱᱚᱣᱟ ᱜᱮ ᱢᱮᱱᱟᱜᱼᱟ᱾ ᱟᱹᱨᱩᱵ, ᱟᱹᱨᱩᱵ ᱫᱟᱲᱮᱭᱟᱜ ᱢᱮ, ᱵᱟᱠᱷᱟᱱ ᱚᱱᱟ ᱛᱷᱤᱨ ᱛᱚ, ᱯᱩᱨᱟᱹ ᱯᱟᱭᱤᱯ ᱫᱟᱜ ᱜᱮ ᱯᱩᱨᱟᱹ ᱛᱷᱤᱨ᱾ ᱩᱠᱩᱨ ᱢᱟ ᱪᱮᱫ ᱩᱛᱩ ᱨᱮ ᱩᱠᱩᱨ ᱢᱟ ᱧᱮᱞ ᱠᱮᱫᱮ? ᱡᱤᱞ ᱥᱮ ᱦᱟᱹᱠᱩ ᱥᱮ ᱪᱮᱫ ᱫᱮᱠᱷᱤ᱾ ᱦᱳᱭ᱾ ᱟᱪᱪᱷᱟ, ᱦᱮᱸ? ᱠᱮᱢᱮᱨᱟ ᱫᱚ ᱠᱮᱢᱮᱨᱟ, ᱪᱮᱫ ᱮᱢ ᱡᱚᱢ ᱠᱟᱫᱟ ᱥᱮᱛᱟᱜ ᱨᱮ? ᱪᱮᱫ ᱦᱚᱸ ᱵᱟᱝ᱾ ᱦᱮᱸ? ᱪᱮᱫ ᱦᱚᱸ ᱵᱟᱝ? ᱞᱟᱡ ᱫᱚ ᱛᱩᱯᱩᱫ ᱜᱮ ᱧᱮᱞᱚᱜ ᱛᱟᱢᱟ? ᱦᱮᱸ? ᱛᱩᱯᱩᱫ ᱜᱮ ᱧᱮᱞᱚᱜ ᱛᱟᱢᱟ? ᱦᱮᱸ? ᱪᱮᱫ ᱮᱢ ᱡᱚᱢ ᱠᱟᱫᱟ, ᱞᱟᱹᱰᱩ ᱥᱮ ᱵᱟᱥᱠᱮ ᱫᱟᱠᱟ? ᱭᱩ᱾ ᱢᱟᱱᱮ ᱫᱟᱹᱛᱟᱹᱱᱤ ᱧᱟᱢ ᱠᱮᱫᱟ, ᱫᱟᱹᱛᱟᱹᱱᱤ? ᱚᱱᱟ ᱫᱟᱹᱛᱟᱹᱱᱤ, ᱱᱚᱜᱼᱚᱭ᱾ ᱨᱚᱜᱟ ᱜᱮ, ᱚᱱᱟ ᱛᱚ ᱵᱟᱠᱟ ᱜᱮ ᱦᱚᱭ᱾ ᱚᱱᱟ ᱜᱮ ᱵᱟᱲᱟᱭ ᱦᱩᱭᱩᱜᱼᱟ᱾ ᱦᱳᱭ, ᱟᱫᱚ᱾ ᱵᱟᱲᱟᱭ ᱦᱩᱭᱩᱜᱼᱟ᱾ ᱫᱟᱹᱛᱟᱹᱱᱤ ᱯᱮᱴᱮᱡᱼᱟ ᱱᱚᱜᱼᱚᱭ᱾ ᱪᱮᱫ ᱥᱚᱨᱦᱟᱭ ᱠᱚᱨᱮ ᱫᱟᱹᱛᱟᱹᱱᱤ ᱪᱷᱩᱴᱟᱹᱣ ᱵᱟᱲᱟ ᱥᱮᱛᱟᱜ ᱯᱟᱭᱟᱨ ᱨᱮ᱾ ᱪᱟ ᱯᱷᱟ ᱠᱚᱨᱮ ᱟᱫᱟ ᱪᱟ ᱠᱚ, ᱥᱚᱵᱚᱫ ᱫᱟᱜ ᱠᱚ ᱧᱩᱣᱟᱜ ᱟᱞᱟᱝ ᱪᱚ᱾ ও মা, তোমার জন্য কি এনেছে দেখো, ওই যে ফল, ফল। কি ফল? ওই যে দেখো, দেখো। আমরা ওটা ঝুরঝুরি করতাম আগে, বাবারে, কত কিছু করতাম, খেলতাম। ᱞᱩᱛᱩᱨ ᱨᱮᱱᱟᱜ ᱠᱮᱭᱟᱞᱮ, কি সব করছিলে বলো, কি করছিলে? দাঁত মাজা হয়ে গেছে সব? হ্যাঁ? কি করছো দেখো না? ফোন দেখাচ্ছে সকাল থেকে মনে হচ্ছে। চার্জ শেষ করে দিয়েছে, আমি জানি কখন। ᱛᱤᱱᱟᱹᱜ ᱠᱟᱱᱴᱷᱟᱲ ᱡᱚ ᱠᱟᱱ ᱞᱟᱹᱭ ᱢᱮ ᱟᱱᱫᱟᱡᱽ ᱛᱮ? ᱦᱮᱸ? ᱛᱤᱱᱟᱹᱜ ᱠᱟᱱᱴᱷᱟᱲ ᱡᱚ ᱠᱟᱱ ᱞᱟᱹᱭ ᱢᱮ ᱟᱱᱫᱟᱡᱽ ᱛᱮ? ᱟᱱᱫᱟᱡᱽ ᱛᱮ ᱞᱟᱹᱭ ᱥᱮ᱾ ᱤᱧ ᱜᱮᱛᱚᱧ ᱠᱚᱭᱚᱜ ᱢᱮᱫ ᱞᱟᱜᱟᱣ ᱛᱤᱧᱟᱹ, ᱦᱮᱸ? ᱦᱳᱭ᱾ ᱚᱱᱟ ᱛᱚ ᱤᱧ ᱫᱚᱧ ᱠᱚᱭᱚᱜ ᱫᱟ, ᱛᱟᱦᱞᱮ ᱚᱱᱟ ᱠᱟᱱᱴᱷᱟᱲ ᱢᱮᱫ ᱞᱟᱜᱟᱣ ᱛᱤᱧᱟᱹ᱾ ᱦᱮᱸ? ᱱᱤᱛᱚᱜ ᱩᱞᱮ ᱫᱟᱜ ᱠᱩᱞ ᱠᱟᱱ ᱫᱚ᱾ ᱜᱚᱴᱟ ᱡᱚᱛᱚ ᱴᱟᱜ ᱜᱮ ᱵᱩᱞ ᱠᱟᱱᱟ, ᱟᱵᱚᱣᱟᱜ ᱜᱮ ᱵᱟᱢ ᱵᱩᱞ ᱠᱟᱱᱟ᱾